ᱜᱩᱨᱩ ᱜᱚᱢᱠᱮ ᱪᱮᱞᱟ ᱠᱟᱱᱟᱭ, ᱨᱤᱡᱟᱨᱵᱷ ᱵᱮᱝᱠ ᱚᱯᱷ ᱤᱱᱰᱤᱭᱟ ᱠᱷᱚᱱᱮ ᱡᱤᱨᱟᱹᱣ ᱟᱠᱟᱱ ᱢᱤᱫᱴᱮᱱ ᱠᱟᱹᱢᱤᱭᱟᱹ ᱠᱟᱱᱟᱭ᱾ ᱚᱱᱟ ᱥᱟᱶᱛᱮ ᱵᱷᱟᱨᱚᱛ ᱥᱚᱨᱠᱟᱨᱟᱜ ᱚᱠᱟ ᱥᱟᱦᱤᱛᱛᱚ ᱮᱠᱟᱰᱮᱢᱤ ᱢᱮᱱᱟᱜᱼᱟ, ᱚᱱᱟ ᱢᱟᱲᱟᱝ ᱵᱳᱨᱰ ᱨᱤᱱᱤᱡ ᱮᱰᱵᱷᱟᱭᱡᱟᱨ ᱨᱤᱱᱤᱡ ᱥᱚᱦᱮᱫ ᱦᱚᱸᱭ ᱛᱟᱦᱮᱸ ᱠᱟᱱᱟ᱾ ᱩᱱᱤ ᱜᱚᱢᱠᱮᱧ ᱱᱮᱦᱚᱨᱮ ᱠᱟᱱᱟ, ᱢᱟᱛᱨᱚ 3 ᱢᱤᱱᱤᱴ ᱠᱷᱚᱱ 4 ᱢᱤᱱᱤᱴ ᱵᱷᱤᱛᱤᱨ ᱨᱮ ᱟᱹᱵᱤᱱᱟᱜ ᱤᱱᱴᱨᱳᱰᱟᱠᱴᱚᱨᱤ ᱜᱟᱞᱚᱪ ᱥᱮ ᱮᱛᱚᱦᱚᱵ ᱜᱟᱞᱚᱪ ᱵᱤᱱ ᱫᱚᱦᱚᱭᱟ᱾ ᱢᱟᱱᱚᱛᱟᱱ ᱞᱚᱠᱷᱢᱚᱬ ᱢᱟᱨᱰᱤ᱾ ᱛᱮᱦᱮᱧ ᱱᱚᱣᱟ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱟᱠᱷᱲᱟ ᱨᱮ ᱪᱟᱪᱞᱟᱣ ᱠᱤᱱ ᱢᱟᱱᱚᱛᱟᱱ ᱢᱚᱫᱚᱱ ᱵᱟᱹᱵᱩ ᱛᱟᱹᱠᱤᱱ, ᱚᱱᱟ ᱥᱟᱶᱛᱮ ᱛᱮᱦᱮᱧ ᱟᱵᱚ ᱱᱚᱣᱟ ᱟᱠᱷᱲᱟ ᱨᱮᱵᱚᱱ ᱧᱟᱢ ᱟᱠᱟᱫ ᱠᱚ ᱯᱮᱲᱟ, ᱢᱟᱨᱟᱝ ᱯᱮᱲᱟ ᱨᱟᱭᱢᱚᱬᱤ ᱢᱟᱨᱰᱤ, ᱚᱱᱟ ᱥᱟᱶᱛᱮ ᱨᱟᱢᱫᱟᱥ ᱢᱩᱨᱢᱩ, ᱚᱱᱟ ᱥᱟᱶᱛᱮ ᱥᱩᱫᱷᱤᱨ ᱪᱚᱱᱫᱨᱚ ᱴᱩᱰᱩ ᱜᱚᱢᱠᱮ ᱛᱤᱠᱤᱱ, ᱚᱱᱟ ᱥᱟᱶᱛᱮ ᱟᱵᱚ ᱠᱟᱹᱞᱤᱠᱟᱯᱩᱨ ᱢᱟᱹᱡᱷᱤ ᱜᱚᱢᱠᱮ ᱞᱟᱴ ᱦᱟᱸᱥᱫᱟᱜ ᱜᱚᱢᱠᱮ, ᱚᱱᱟ ᱥᱟᱶᱛᱮ ᱠᱤᱱ ᱦᱟᱯᱮ, ᱥᱤᱝᱨᱟᱹᱭ ᱜᱚᱢᱠᱮ ᱛᱤᱠᱤᱱ, ᱟᱨ ᱥᱟᱢᱟᱝ ᱨᱮ ᱡᱟᱦᱟᱸ ᱯᱮ ᱫᱩᱲᱩᱵ ᱟᱠᱟᱱ ᱵᱮᱝᱜᱚᱞ ᱠᱷᱚᱱ, ᱡᱷᱟᱲᱠᱷᱚᱸᱰ ᱠᱷᱚᱱ, ᱳᱰᱤᱥᱟ ᱠᱷᱚᱱ, ᱜᱚᱴᱟ ᱯᱚᱱᱚᱛ ᱠᱷᱚᱱ ᱦᱮᱡ ᱥᱮᱴᱮᱨ ᱟᱠᱟᱱ ᱯᱮ, ᱥᱟᱱᱟᱢ ᱠᱚᱜᱮ ᱱᱚᱣᱟ ᱜᱷᱟᱨᱚᱸᱡᱽ ᱯᱟᱦᱴᱟ ᱥᱮᱱ ᱠᱷᱚᱱ, ᱱᱚᱣᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱱ ᱠᱷᱚᱱ, ᱤᱧ ᱯᱟᱦᱴᱟ ᱥᱮᱱ ᱠᱷᱚᱱ ᱡᱚᱛᱚ ᱠᱚᱜᱮ ᱥᱟᱦᱱᱟ ᱥᱮᱞᱮᱫ ᱟᱯᱮ ᱠᱚ ᱟᱹᱰᱤ ᱡᱳᱨ ᱞᱮ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱜᱩᱨᱩ ᱜᱚᱢᱠᱮᱭᱟᱜ ᱡᱟᱱᱟᱢ ᱢᱟᱦᱟ ᱱᱚᱣᱟ ᱫᱷᱟᱹᱨᱛᱤ ᱡᱟᱠᱟᱛ ᱨᱮ ᱜᱮ ᱢᱟᱱᱟᱣ ᱦᱩᱭᱩᱜ ᱠᱟᱱᱟ, ᱡᱟᱦᱟᱸ ᱨᱮᱜᱮ ᱟᱵᱚᱨᱮᱱ ᱦᱚᱲ ᱠᱚ ᱢᱮᱱᱟᱜ ᱠᱚᱣᱟ, ᱚᱱᱟ ᱠᱚᱨᱮ ᱜᱮ ᱛᱮᱦᱮᱧ ᱫᱚ ᱟᱹᱰᱤ ᱡᱟᱠ ᱡᱚᱢᱚᱠ ᱛᱮ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱦᱩᱭᱩᱜ ᱠᱟᱱᱟ᱾ ᱵᱷᱟᱨᱚᱛ ᱨᱮᱢᱟ ᱜᱚᱴᱟ ᱯᱚᱱᱚᱛ ᱨᱮᱜᱮ ᱜᱩᱨᱩ ᱜᱚᱢᱠᱮᱭᱟᱜ ᱡᱟᱱᱟᱢ ᱢᱟᱦᱟ ᱛᱮᱦᱮᱧ ᱫᱚ ᱟᱹᱰᱤ ᱡᱟᱸᱠ ᱡᱚᱢᱚᱠ ᱢᱟᱱᱟᱣ ᱦᱩᱭᱩᱜ ᱠᱟᱱᱟ᱾ ᱚᱱᱟᱛᱮ ᱱᱚᱣᱟ ᱴᱨᱟᱥᱴ ᱯᱟᱦᱴᱟ ᱥᱮᱱ ᱠᱷᱚᱱ ᱜᱩᱨᱩ ᱜᱚᱢᱠᱮᱭᱟᱜ ᱡᱟᱱᱟᱢ ᱚᱲᱟᱜ ᱨᱮᱜᱮ ᱛᱮᱦᱮᱧ ᱟᱹᱠᱤᱱᱟᱜ ᱡᱟᱱᱟᱢ ᱢᱟᱦᱟ ᱱᱚᱣᱟ ᱵᱟᱹᱭᱥᱟᱹᱠᱷ ᱠᱩᱱᱟᱹᱢᱤ ᱨᱮ ᱛᱮᱦᱮᱧ ᱵᱚᱱ ᱢᱟᱱᱟᱣᱮᱫᱼᱟ᱾ ᱟᱫᱚ ᱛᱮᱦᱮᱧ ᱜᱩᱨᱩ ᱜᱚᱢᱠᱮ ᱟᱵᱚ ᱠᱚ ᱞᱟᱹᱜᱤᱫ ᱪᱮᱫ ᱮ ᱠᱟᱹᱢᱤ ᱦᱚᱴᱚ ᱟᱠᱟᱫ ᱵᱚᱱᱟ, ᱟᱹᱰᱤ ᱠᱷᱟᱴᱚ ᱛᱮᱜᱮᱧ ᱞᱟᱹᱭᱟ᱾ ᱵᱟᱲᱟᱭ ᱜᱮᱭᱟᱵᱚᱱ ᱜᱩᱨᱩ ᱜᱚᱢᱠᱮ ᱟᱵᱚ ᱞᱟᱹᱜᱤᱫ ᱚᱞᱮ ᱚᱰᱚᱠ ᱟᱠᱟᱫ ᱵᱚᱱᱟ, ᱟᱨ ᱚᱱᱟ ᱚᱞ ᱟᱹᱰᱤ ᱠᱚᱥᱴᱚ ᱛᱮᱜᱮ ᱫᱤᱥᱚᱢ ᱨᱮ ᱪᱷᱟᱨᱟᱣ ᱞᱮᱫ ᱛᱟᱦᱮᱸᱫ᱾ ᱚᱱᱟ ᱨᱮᱱᱟᱜ ᱠᱟᱹᱦᱱᱤ ᱞᱟᱹᱭ ᱞᱮᱠᱷᱟᱱ ᱟᱹᱰᱤ ᱡᱷᱟᱹᱞᱩᱜᱼᱟ᱾ ᱵᱟᱲᱟᱭ ᱜᱮᱭᱟᱵᱚᱱ, ᱠᱟᱹᱦᱱᱤ ᱠᱚᱨᱮ ᱵᱚᱱ, ᱯᱟᱛᱷᱟᱢ ᱯᱚᱛᱚᱵ ᱠᱚᱨᱮ ᱵᱚᱱ ᱧᱮᱞ ᱟᱠᱟᱫᱼᱟ᱾ ᱛᱚ ᱚᱱᱟᱛᱮ ᱛᱮᱦᱮᱧ ᱩᱱᱠᱤᱱ ᱩᱱᱟᱹᱜ ᱠᱚᱥᱴᱚ ᱛᱮ ᱫᱤᱥᱚᱢ ᱫᱤᱥᱚᱢ ᱫᱟᱬᱟ ᱠᱟᱛᱮ ᱛᱮᱦᱮᱧ ᱟᱵᱚᱣᱟᱜ ᱯᱟᱹᱨᱥᱤ, ᱟᱵᱚᱣᱟᱜ ᱥᱟᱶᱦᱮᱫ ᱛᱮᱦᱮᱧ ᱠᱤᱱ ᱦᱟᱨᱟ ᱢᱟᱨᱟᱝ ᱦᱚᱪᱚ ᱫᱟᱲᱮ ᱟᱠᱟᱣᱟᱫᱼᱟ᱾ ᱟᱨ ᱩᱱ ᱡᱚᱦᱚᱜ ᱟᱞᱮ ᱠᱚᱦᱚᱸ ᱞᱮ ᱛᱟᱦᱮᱸ ᱠᱟᱱᱟ᱾ ᱤᱧ ᱦᱚᱸ ᱩᱱ ᱡᱚᱦᱚᱜ ᱫᱚ ᱠᱚᱞᱮᱡᱽ ᱤᱧ ᱚᱞᱚᱜ ᱠᱟᱱ ᱛᱟᱦᱮᱸᱫ, ᱩᱱ ᱡᱚᱦᱚᱜ ᱠᱷᱚᱱ ᱜᱮ ᱜᱩᱨᱩ ᱜᱚᱢᱠᱮ ᱥᱟᱞᱟᱜ ᱫᱚ ᱫᱟᱣ ᱤᱧ ᱧᱟᱢ ᱞᱮᱜᱼᱟ ᱢᱮᱥᱟᱜ ᱨᱮᱱᱟᱜ ᱟᱨ ᱟᱹᱠᱤᱱ ᱥᱟᱞᱟᱜ ᱠᱟᱹᱢᱤ ᱨᱮᱱᱟᱜ, ᱟᱹᱠᱤᱱ ᱛᱩᱞᱩᱡ ᱠᱟᱹᱢᱤ ᱨᱮᱱᱟᱜ ᱫᱟᱣ ᱦᱚᱸᱧ ᱧᱟᱢ ᱞᱮᱫ ᱛᱟᱦᱮᱸᱫ᱾ ᱟᱨ ᱚᱱᱟ ᱥᱟᱶᱛᱮ ᱱᱚᱜᱼᱚᱭ ᱨᱟᱢᱫᱟᱥ ᱵᱟᱹᱵᱩ ᱛᱟᱹᱠᱤᱱ ᱱᱚᱰᱮ ᱵᱚᱱ ᱧᱮᱞᱮᱫ ᱠᱤᱱᱟ, ᱱᱩᱠᱤᱱ ᱦᱚᱸ ᱟᱞᱮ ᱯᱨᱟᱭ ᱡᱚᱛᱚ ᱜᱮ ᱪᱷᱩᱴᱟᱹᱣ ᱠᱟᱛᱮ ᱜᱩᱨᱩ ᱜᱚᱢᱠᱮ ᱞᱮ ᱜᱚᱲᱚᱣᱟᱭ ᱠᱟᱱ ᱛᱟᱦᱮᱸᱫ᱾ ᱱᱚᱰᱮ ᱟᱵᱚ ᱡᱟᱦᱟᱸᱭ ᱟᱹᱰᱤ ᱜᱟᱹᱠᱷᱩᱲ ᱥᱩᱫᱷᱤᱨ ᱜᱚᱢᱠᱮ ᱛᱟᱹᱠᱤᱱ ᱵᱚᱱ ᱧᱮᱞᱮᱫ ᱠᱤᱱᱟ, ᱱᱩᱠᱤᱱ ᱫᱚ ᱵᱷᱩᱛᱲᱤ ᱨᱮᱱ ᱠᱟᱱᱟ ᱠᱤᱱ᱾ ᱱᱩᱠᱤᱱ ᱨᱮᱱ ᱵᱟᱵᱟ ᱩᱱ ᱡᱚᱦᱚᱜ ᱫᱚ ᱱᱚᱰᱮ ᱵᱷᱩᱛᱲᱤ ᱥᱚᱨᱫᱟᱨ ᱠᱤᱱ ᱛᱟᱦᱮᱸᱭᱟ᱾ ᱩᱱᱠᱤᱱᱟᱜ ᱮᱱᱮᱢ, ᱩᱱᱠᱤᱱᱟᱜ ᱜᱚᱲᱚ ᱫᱚ ᱟᱹᱰᱤ ᱡᱩᱫᱟᱹ ᱜᱮᱭᱟ᱾ ᱩᱱᱠᱤᱱ ᱡᱩᱫᱤ ᱦᱩᱱᱟᱹᱝ ᱩᱱᱠᱤᱱ ᱵᱟᱹᱠᱤᱱ ᱛᱟᱦᱮᱸ ᱠᱚᱜᱼᱟ, ᱥᱩᱫᱷᱤᱨ ᱜᱚᱢᱠᱮ ᱛᱟᱹᱠᱤᱱ, ᱮᱱᱠᱷᱟᱱ ᱫᱚ ᱜᱩᱨᱩ ᱜᱚᱢᱠᱮ ᱫᱚ ᱱᱩᱱᱟᱹᱜ ᱡᱳᱨ ᱦᱩᱱᱟᱹᱝ ᱵᱟᱭ ᱞᱟᱦᱟ ᱫᱟᱲᱮᱭᱟᱜ ᱞᱮᱱᱟ᱾ ᱚᱱᱟᱛᱮ ᱩᱱᱠᱤᱱᱟᱜ ᱮᱱᱮᱢ ᱟᱹᱰᱤ ᱰᱷᱮᱨᱟ᱾ ᱟᱨ ᱩᱱᱠᱤᱱ ᱨᱤᱱ ᱡᱟᱦᱟᱸᱭ ᱟᱵᱚ ᱫᱩᱞᱟᱹᱲ ᱦᱚᱯᱚᱱ ᱵᱚᱱ ᱧᱟᱢ ᱟᱠᱟᱫ ᱠᱤᱱᱟ, ᱢᱟᱱᱚᱛᱟᱱ ᱥᱩᱫᱷᱤᱨ ᱜᱚᱢᱠᱮ ᱛᱟᱹᱠᱤᱱ, ᱱᱩᱠᱤᱱ ᱫᱚ ᱟᱹᱰᱤ ᱢᱟᱹᱱᱟᱱ ᱦᱚᱲ ᱠᱟᱱᱟ ᱠᱤᱱ᱾ ᱛᱮᱦᱮᱧ ᱟᱠᱚ ᱚᱲᱟᱜ ᱠᱷᱚᱱ ᱜᱮ ᱚᱞ ᱪᱤᱠᱤ ᱯᱟᱥᱱᱟᱣ ᱮᱦᱚᱵ ᱞᱮᱱᱟ᱾ ᱟᱹᱠᱤᱱ ᱨᱮᱱ ᱵᱟᱵᱟ ᱜᱮ ᱱᱚᱣᱟ ᱚᱞ ᱥᱚᱢᱤᱛᱤ ᱠᱚ ᱵᱮᱨᱮᱫ ᱞᱮᱜᱼᱟ᱾ ᱚᱞ ᱥᱚᱢᱤᱛᱤ ᱯᱟᱦᱴᱟ ᱥᱮᱱ ᱠᱷᱚᱱ ᱜᱮ ᱮᱛᱚᱦᱚᱵ ᱚᱞ ᱪᱤᱠᱤ ᱨᱮᱱᱟᱜ ᱯᱟᱥᱱᱟᱣ ᱦᱩᱭ ᱞᱮᱱ ᱛᱟᱦᱮᱸᱫ᱾ ᱟᱫᱚ ᱛᱮᱦᱮᱧ ᱱᱚᱜᱼᱚᱭ ᱱᱚᱝᱠᱟᱱᱟᱜ ᱟᱹᱰᱤᱜᱟᱱ ᱠᱚᱥᱴᱚ ᱢᱟ ᱦᱩᱭ ᱟᱠᱟᱱ ᱜᱮᱭᱟ᱾ ᱛᱮᱦᱮᱧ ᱱᱚᱜᱼᱚᱭ ᱠᱚᱥᱴᱚ ᱥᱟᱦᱟᱣ ᱠᱟᱛᱮ ᱵᱤᱦᱟᱨ, ᱵᱮᱝᱜᱚᱞ ᱜᱚᱴᱟ ᱠᱤᱱ ᱫᱟᱬᱟ ᱞᱮᱜᱼᱟ᱾ ᱚᱱᱟ ᱢᱮᱱᱛᱮ ᱛᱮᱦᱮᱧ ᱱᱚᱜᱼᱚᱭ ᱜᱚᱴᱟ ᱯᱟᱥᱱᱟᱣ ᱮᱱᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱵᱮᱨᱮᱫ ᱮᱱᱟ, ᱳᱰᱤᱥᱟ ᱨᱮ ᱵᱮᱨᱮᱫ ᱮᱱᱟ, ᱵᱤᱦᱟᱨ ᱨᱮ ᱵᱮᱨᱮᱫ ᱮᱱᱟ, ᱡᱷᱟᱲᱠᱷᱚᱸᱰ ᱨᱮ ᱵᱮᱨᱮᱫ ᱮᱱᱟ, ᱟᱥᱟᱢ ᱨᱮ ᱵᱮᱨᱮᱫ ᱮᱱᱟ, ᱵᱮᱝᱜᱚᱞ ᱨᱮ ᱵᱮᱨᱮᱫ ᱮᱱᱟ᱾ ᱚᱱᱟ ᱢᱟᱫᱽᱫᱷᱚᱢ ᱛᱮ ᱛᱮᱦᱮᱧ ᱜᱚᱴᱟ ᱵᱷᱟᱨᱚᱛ ᱡᱟᱠᱟᱛ ᱨᱤᱱ ᱥᱟᱱᱛᱟᱲ ᱵᱚᱭᱦᱟ ᱠᱚ, ᱟᱹᱫᱤᱵᱟᱹᱥᱤ ᱵᱚᱭᱦᱟ ᱠᱚ ᱚᱞ ᱪᱤᱠᱤ ᱛᱮ, ᱟᱵᱚᱣᱟᱜ ᱯᱟᱹᱨᱥᱤ ᱛᱮ ᱜᱚᱴᱟ ᱠᱚ ᱪᱮᱸᱜᱷᱟᱭᱮᱱᱟ, ᱪᱤᱨᱜᱟᱹᱞ ᱮᱱᱟ ᱠᱚ᱾ ᱟᱨ ᱥᱚᱨᱠᱟᱨ ᱦᱚᱸ ᱱᱚᱜᱼᱚᱭ ᱵᱚᱱ ᱵᱟᱛᱟᱣ ᱦᱚᱪᱚ ᱠᱮᱫᱮᱭᱟ᱾ ᱱᱤᱛᱚᱜ ᱫᱚ ᱜᱚᱴᱟ ᱥᱠᱩᱞ ᱨᱮ, ᱠᱚᱞᱮᱡᱽ ᱨᱮ, ᱜᱚᱴᱟ ᱜᱮ ᱵᱮᱝᱜᱚᱞ ᱠᱚᱨᱮ ᱫᱚ ᱟᱹᱰᱤ ᱥᱚᱠᱛᱚ ᱪᱟᱞᱟᱜ ᱠᱟᱱᱟ᱾ ᱟᱵᱚ ᱱᱚᱰᱮᱱᱤᱡ ᱥᱚᱨᱠᱟᱨ ᱫᱚ ᱮᱲᱮ ᱧᱚᱜ ᱟᱠᱟᱫ ᱵᱚᱱᱟ᱾ ᱟᱫᱚ ᱟᱵᱚ ᱦᱚᱸ ᱱᱚᱰᱮ ᱠᱟᱹᱴᱤᱡ ᱵᱚᱱ ᱨᱮᱲᱦᱟ ᱨᱮᱵᱚᱱ ᱠᱚᱢ ᱟᱠᱟᱱᱟ᱾ ᱟᱫᱚ ᱵᱚᱱ ᱨᱮᱲᱦᱟᱜᱼᱟ, ᱱᱚᱣᱟ ᱩᱭᱦᱟᱹᱨ ᱫᱚᱦᱚ ᱠᱟᱛᱮ ᱜᱮ ᱟᱫᱚ ᱱᱤᱛᱚᱜ ᱟᱵᱚ ᱡᱟᱦᱟᱸ ᱜᱮ ᱪᱷᱩᱴᱟᱹᱣ ᱨᱮ ᱢᱮᱱᱟᱜ ᱟᱠᱟᱫ ᱵᱚᱱᱟ᱾ ᱟᱨ ᱛᱮᱦᱮᱧ ᱜᱩᱨᱩ ᱜᱚᱢᱠᱮ ᱫᱚ ᱥᱟᱹᱨᱤᱜᱮ ᱵᱚᱸᱜᱟ ᱥᱚᱢᱟᱱ ᱦᱚᱲ ᱠᱟᱱᱟᱭ᱾ ᱩᱱᱤ ᱴᱷᱮᱱ ᱜᱚᱰ ᱡᱚᱦᱟᱨ ᱞᱮᱱᱠᱷᱟᱱ ᱟᱹᱰᱤᱜᱟᱱ ᱥᱟᱨ ᱟᱨ ᱥᱟᱹᱜᱩᱱ ᱧᱟᱢᱚᱜᱼᱟ᱾ ᱟᱫᱚ ᱟᱹᱰᱤᱜᱟᱱ ᱱᱤᱱᱟᱹᱜ ᱢᱮᱱ ᱠᱟᱛᱮ ᱜᱮ ᱤᱧ ᱩᱱᱠᱤᱱᱟᱜ ᱢᱟᱱᱮ ᱡᱤᱵᱚᱱ ᱪᱚᱨᱤᱛ ᱟᱹᱰᱤᱜᱟᱱ ᱠᱟᱛᱷᱟ ᱵᱟᱹᱧ ᱞᱟᱹᱭᱮᱜᱼᱟ᱾ ᱤᱱᱟᱹᱜ ᱨᱮᱜᱮ ᱤᱧ ᱤᱧᱟᱹᱜ ᱠᱟᱛᱷᱟᱧ ᱢᱩᱪᱟᱹᱫ ᱠᱮᱜᱼᱟ᱾ ᱢᱟ ᱥᱟᱱᱟᱢ ᱠᱚᱜᱮ ᱢᱩᱪᱟᱹᱫ ᱨᱮ ᱥᱟᱨᱦᱟᱣ ᱥᱮᱞᱮᱫ ᱡᱚᱦᱟᱨ᱾ ᱜᱟᱞᱚᱪ ᱫᱚᱦᱚ ᱞᱟᱹᱜᱤᱫ ᱤᱧ ᱦᱚᱦᱚᱣᱟᱭ ᱠᱟᱱᱟ ᱟᱹᱰᱤ ᱢᱟᱱᱚᱛᱟᱱ ᱜᱷᱟᱥᱤᱨᱟᱢ ᱥᱚᱨᱮᱱ ᱜᱚᱢᱠᱮ, ᱥᱴᱮᱴ ᱵᱮᱝᱠ ᱚᱯᱷ ᱤᱱᱰᱤᱭᱟ ᱠᱷᱚᱱ ᱡᱤᱨᱟᱹᱣ ᱟᱠᱟᱱᱟᱭ᱾ ᱪᱮᱛᱟᱱ ᱫᱷᱟᱯ ᱨᱤᱱᱤᱡ ᱟᱹᱢᱟᱹᱞᱤᱭᱟᱹᱭ ᱛᱟᱦᱮᱸ ᱠᱟᱱᱟ, ᱥᱴᱮᱴ ᱵᱮᱝᱠ ᱚᱯᱷ ᱤᱱᱰᱤᱭᱟ ᱨᱤᱱ ᱵᱨᱟᱧᱪ ᱢᱮᱱᱮᱡᱟᱨ ᱠᱤᱱ ᱛᱟᱦᱮᱸ ᱞᱮᱱᱟ, ᱡᱤᱨᱟᱹᱣ ᱟᱠᱟᱱᱟ ᱠᱤᱱ᱾ ᱟᱹᱠᱤᱱᱟᱜ ᱜᱩᱨᱩ ᱜᱚᱢᱠᱮ ᱪᱮᱛᱟᱱ ᱨᱮ ᱩᱭᱦᱟᱹᱨ, ᱥᱟᱶᱛᱟ ᱪᱮᱛᱟᱱ ᱨᱮ ᱩᱭᱦᱟᱹᱨ ᱤᱫᱤ ᱠᱟᱛᱮ ᱟᱹᱰᱤ ᱠᱷᱟᱴᱚ ᱛᱮ 2 ᱢᱤᱱᱤᱴ ᱠᱷᱚᱱ 3 ᱢᱤᱱᱤᱴ ᱵᱷᱤᱛᱤᱨ ᱨᱮ ᱟᱹᱠᱤᱱᱟᱜ ᱨᱚᱲ ᱠᱤᱱ ᱠᱮᱪᱮᱫᱟ᱾ ᱢᱟᱱᱚᱛᱟᱱ ᱜᱷᱟᱥᱤᱨᱟᱢ ᱥᱚᱨᱮᱱ ᱜᱚᱢᱠᱮ᱾ ᱟᱹᱰᱤ ᱟᱹᱰᱤ ᱥᱟᱨᱦᱟᱣ᱾ ᱛᱮᱦᱮᱧ ᱨᱤᱱ ᱱᱚᱣᱟ ᱢᱤᱫᱩᱱ ᱠᱟᱹᱢᱤ ᱦᱚᱨᱟ ᱪᱟᱪᱟᱞ ᱟᱹᱠᱤᱱ ᱢᱟᱹᱱ ᱢᱚᱫᱚᱱ ᱢᱳᱦᱚᱱ ᱥᱚᱨᱮᱱ, ᱢᱟᱹᱱᱟᱱ ᱯᱮᱲᱟ ᱠᱚ, ᱡᱟᱦᱟᱸᱭ ᱢᱟᱰᱣᱟ ᱨᱮᱯᱮ ᱫᱩᱲᱩᱵ ᱟᱠᱟᱱᱟ, ᱜᱚᱢᱠᱮ ᱥᱩᱫᱷᱤᱨ ᱴᱩᱰᱩ, ᱨᱟᱢᱫᱟᱥ ᱢᱩᱨᱢᱩ, ᱯᱨᱚᱯᱷᱮᱥᱚᱨ ᱨᱟᱭᱢᱚᱬᱤ ᱢᱟᱨᱰᱤ, ᱜᱚᱢᱠᱮ ᱞᱟᱴ ᱦᱟᱸᱥᱫᱟ, ᱵᱟᱹᱵᱩ ᱥᱤᱝᱨᱟᱹᱭ ᱥᱚᱨᱮᱱ, ᱟᱨ ᱥᱟᱱᱟᱢ ᱠᱚᱜᱮ ᱡᱟᱦᱟᱸᱭ ᱤᱧ ᱥᱟᱢᱟᱝ ᱨᱮ ᱢᱮᱱᱟᱜ ᱯᱮᱭᱟ, ᱟᱨ ᱛᱮᱦᱮᱧ ᱡᱟᱦᱟᱸᱭ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱨᱮ ᱟᱵᱚᱣᱟᱜ ᱢᱟᱹᱱ ᱵᱮᱵᱷᱟᱨ ᱪᱟᱞ ᱞᱟᱹᱜᱤᱫ ᱵᱚᱱ ᱥᱮᱴᱮᱨ ᱟᱠᱟᱱᱟ᱾ ᱛᱮᱦᱮᱧ ᱤᱧ ᱦᱚᱸ ᱟᱹᱰᱤ ᱜᱚᱨᱚᱵᱤᱧ ᱟᱹᱭᱠᱟᱹᱣᱮᱫᱼᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱢᱤᱫᱴᱟᱝ ᱴᱨᱟᱥᱴᱤ ᱞᱮᱠᱟ ᱤᱧ ᱡᱚᱲᱟᱣ ᱠᱤᱫᱤᱧᱟ ᱯᱮ ᱟᱨ ᱚᱱᱟ ᱡᱚᱲᱟᱣ ᱨᱮ ᱢᱤᱱᱟᱹᱧᱟ᱾ ᱟᱨ ᱜᱩᱨᱩ ᱜᱚᱢᱠᱮᱭᱟᱜ ᱮᱱᱮᱢ ᱢᱟ ᱟᱹᱰᱤ ᱜᱟᱱ ᱱᱚᱣᱟ ᱡᱟᱹᱛᱤ ᱥᱟᱶᱛᱟ ᱞᱟᱹᱜᱤᱫ ᱢᱤᱫ ᱚᱠᱛᱚ ᱛᱟᱦᱮᱸ ᱠᱟᱱᱟ᱾ ᱜᱩᱨᱩ ᱜᱚᱢᱠᱮ ᱛᱟᱹᱠᱤᱱ ᱟᱠᱚ ᱥᱟᱶ ᱨᱮ ᱡᱟᱦᱟᱸᱭ ᱠᱚ ᱛᱟᱦᱮᱸ ᱠᱟᱱᱟ ᱠᱚ, ᱧᱮᱞ ᱠᱮᱜᱼᱟ ᱠᱚ ᱡᱮ ᱱᱩᱱᱟᱹᱜ ᱠᱤᱥᱟᱹᱬ ᱟᱹᱨᱤᱪᱟᱹᱞᱤ, ᱮᱱᱮᱡ ᱥᱮᱨᱮᱧ ᱛᱮ ᱟᱱᱮᱡ ᱫᱷᱟᱱᱮᱡ ᱢᱤᱫᱴᱟᱝ ᱡᱟᱹᱛᱤ, ᱛᱚ ᱢᱤᱫ ᱫᱤᱱ ᱦᱤᱞᱳᱜ ᱢᱩᱪᱟᱹᱫᱚᱜ ᱞᱮᱠᱟᱱ ᱚᱱᱠᱟᱱ ᱚᱠᱛᱚ ᱨᱮ ᱱᱚᱣᱟ ᱠᱤᱱ ᱩᱭᱦᱟᱹᱨ ᱠᱮᱜᱼᱟ, ᱡᱩᱫᱤ ᱱᱚᱣᱟ ᱡᱟᱹᱛᱤ ᱴᱷᱤᱠ ᱥᱚᱢᱚᱭ ᱨᱮ ᱟᱡᱟᱜ ᱡᱟᱦᱟᱸ ᱛᱟᱭ ᱢᱮᱱᱟᱜᱼᱟ ᱩᱯᱨᱩᱢ, ᱚᱱᱟ ᱡᱩᱫᱤ ᱵᱟᱭ ᱫᱚᱦᱚ ᱫᱟᱲᱮᱭᱟᱜᱼᱟ, ᱮᱱᱠᱷᱟᱱ ᱢᱤᱫ ᱫᱤᱱ ᱢᱩᱪᱟᱹᱫᱚᱜᱼᱟ᱾ ᱚᱠᱛᱚ ᱛᱟᱦᱮᱸ ᱠᱟᱱᱟ ᱱᱚᱣᱟ ᱫᱷᱟᱹᱨᱛᱤ ᱨᱮ 16,000 ᱠᱷᱚᱱ ᱰᱷᱮᱨ ᱨᱚᱲ ᱟᱲᱟᱝ ᱛᱟᱦᱮᱸ ᱠᱟᱱᱟ, ᱟᱨ ᱥᱚᱢᱚᱭ ᱨᱮ ᱚᱠᱛᱚ ᱨᱮᱱᱟᱜ ᱞᱤᱸᱡᱤᱱ ᱫᱟᱜ ᱛᱮ ᱵᱚᱦᱟᱣ ᱪᱟᱞᱟᱣᱱᱟ, ᱱᱤᱛᱚᱝ ᱫᱚ ᱥᱟᱨᱮᱡ ᱟᱠᱟᱱᱟ 5,000 ᱥᱩᱢᱩᱝ᱾ ᱛᱚ ᱚᱱᱟ ᱨᱮᱭᱟᱜ ᱠᱟᱨᱚᱱ ᱫᱚ ᱪᱮᱫ ᱠᱟᱱᱟ? ᱢᱤᱫᱴᱟᱝ ᱡᱟᱹᱛᱤ ᱢᱩᱪᱟᱹᱫᱚᱜ ᱨᱮᱱᱟᱜ ᱠᱟᱨᱚᱱ ᱫᱚ ᱪᱮᱫ ᱠᱟᱱᱟ? ᱡᱟᱦᱟᱸᱭ ᱡᱟᱹᱛᱤᱭᱟᱜ ᱨᱚᱲ ᱟᱲᱟᱝ ᱛᱟᱦᱮᱱᱟ ᱟᱨ ᱚᱱᱟ ᱨᱚᱲ ᱟᱲᱟᱝ ᱡᱩᱫᱤ ᱚᱞ ᱛᱚᱞ ᱛᱮ ᱵᱟᱭ ᱛᱟᱦᱮᱸ ᱠᱚᱜᱼᱟ, ᱮᱱᱠᱷᱟᱱ ᱚᱱᱟ ᱡᱟᱹᱛᱤ ᱫᱚ ᱢᱤᱫ ᱫᱤᱱ ᱦᱤᱞᱳᱜ ᱢᱩᱪᱟᱹᱫᱚᱜᱼᱟ ᱚᱱᱟ ᱫᱷᱟᱹᱨᱛᱤ ᱫᱩᱱᱤᱭᱟᱹ ᱠᱷᱚᱱ᱾ ᱱᱚᱣᱟ ᱫᱚ 1920 ᱥᱟᱞ ᱨᱮ ᱜᱩᱨᱩ ᱜᱚᱢᱠᱮ ᱛᱟᱹᱠᱤᱱ ᱩᱭᱦᱟᱹᱨ ᱞᱮᱫᱼᱟ ᱠᱤᱱ, ᱡᱟᱦᱟᱸ ᱡᱮ 1990 ᱨᱮ ᱱᱳᱵᱮᱞ ᱞᱟᱣᱨᱮᱴ ᱱᱩᱠᱤᱱ ᱚᱠᱴᱟᱵᱷᱤᱭᱳ ᱯᱟᱡᱽ, ᱢᱮᱠᱥᱤᱠᱳ ᱥᱤᱴᱤ ᱨᱮᱱ ᱠᱟᱱᱟ ᱠᱤᱱ, ᱩᱱᱠᱤᱱ ᱠᱤᱱ ᱢᱮᱱ ᱠᱮᱜᱼᱟ ᱡᱮ ᱡᱟᱦᱟᱸᱭ ᱡᱟᱹᱛᱤᱭᱟᱜ ᱨᱚᱲ ᱟᱲᱟᱝ ᱵᱟᱹᱱᱩᱜᱼᱟ, ᱟᱡᱟᱜ ᱞᱟᱭᱼᱞᱟᱠᱪᱟᱨ ᱵᱟᱹᱱᱩᱜ ᱟᱱᱟ, ᱟᱨ ᱩᱱᱤ ᱡᱟᱹᱛᱤᱭᱟᱜ ᱡᱩᱫᱤ ᱨᱚᱲ ᱟᱲᱟᱝ ᱡᱩᱫᱤ ᱚᱞ ᱛᱚᱞ ᱠᱟᱛᱮ ᱵᱟᱭ ᱛᱟᱦᱮᱸ, ᱩᱱᱤ ᱡᱟᱹᱛᱤ ᱫᱚ ᱢᱩᱪᱟᱹᱫᱚᱜᱼᱟᱭ᱾ ᱱᱚᱣᱟ ᱩᱭᱦᱟᱹᱨ ᱠᱟᱛᱮ ᱜᱮ ᱟᱹᱠᱤᱱ ᱚᱞ ᱪᱤᱠᱤ ᱠᱤᱱ ᱵᱮᱱᱟᱣ ᱠᱮᱜᱼᱟ᱾ ᱟᱨ ᱚᱱᱟ ᱪᱷᱟᱨᱟᱣ ᱞᱟᱹᱜᱤᱫ ᱛᱮ ᱵᱤᱫᱩ ᱪᱟᱸᱫᱟᱱ ᱯᱚᱛᱚᱵ ᱠᱤᱱ ᱚᱞ ᱠᱮᱜᱼᱟ᱾ ᱚᱱᱟ ᱥᱟᱶᱛᱮ ᱦᱚᱲ ᱥᱮᱨᱮᱧ, ᱞᱟᱠᱪᱟᱨ ᱥᱮᱨᱮᱧ ᱠᱷᱚᱱ ᱮᱦᱚᱵ ᱠᱟᱛᱮ ᱡᱚᱛᱚ ᱞᱮᱠᱟᱱ ᱯᱚᱛᱚᱵ ᱟᱹᱠᱤᱱ ᱮᱠᱞᱟ ᱛᱮᱠᱤᱱ ᱵᱮᱱᱟᱣ ᱠᱮᱜᱼᱟ ᱟᱨ ᱫᱤᱥᱚᱢ ᱫᱤᱥᱚᱢ ᱠᱤᱱ ᱫᱟᱬᱟ ᱠᱮᱜᱼᱟ᱾ ᱜᱩᱨᱩ ᱜᱚᱢᱠᱮ ᱛᱟᱹᱠᱤᱱᱟᱜ ᱱᱩᱱᱟᱹᱜ ᱮᱱᱮᱢ ᱢᱮᱱᱟᱜᱼᱟ, ᱱᱤᱛᱚᱝ ᱫᱚ ᱱᱚᱣᱟ ᱦᱩᱰᱤᱧ ᱦᱩᱰᱤᱧ ᱥᱚᱠᱲᱟ ᱨᱮ ᱞᱟᱹᱭ ᱫᱚ ᱵᱟᱭ ᱜᱟᱱᱚᱜ ᱠᱟᱱᱟ, ᱚᱠᱛᱚ ᱦᱚᱸ ᱠᱚᱢ ᱜᱮᱭᱟ, ᱟᱨᱦᱚᱸ ᱢᱮᱱᱟᱜ ᱠᱚ ᱜᱟᱞᱚᱪᱤᱭᱟᱹ ᱠᱚ᱾ ᱛᱚ ᱱᱚᱣᱟ ᱠᱟᱛᱷᱟᱧ ᱢᱮᱱᱟ, ᱦᱮᱨᱤᱴᱮᱡᱽ ᱴᱨᱟᱥᱴ ᱨᱮ ᱢᱮᱥᱟ ᱠᱟᱛᱮ ᱱᱤᱱᱟᱹᱜ ᱤᱧ ᱧᱮᱞ ᱠᱮᱜᱼᱟ ᱡᱮ ᱠᱟᱹᱢᱤ ᱦᱚᱨᱟ ᱛᱟᱵᱚᱱ ᱟᱹᱰᱤ ᱜᱟᱱ ᱜᱮ ᱢᱮᱱᱟᱜᱼᱟ, ᱟᱨ ᱚᱱᱟ ᱠᱟᱹᱢᱤ ᱦᱚᱨᱟ ᱫᱚ ᱚᱠᱟ ᱞᱮᱠᱟᱛᱮ ᱟᱵᱚ ᱥᱩᱜᱩᱲ ᱫᱷᱟᱨᱟᱛᱮ ᱵᱚᱱ ᱞᱟᱦᱟ ᱦᱚᱪᱚ ᱫᱟᱲᱮᱭᱟᱜᱼᱟ, ᱚᱱᱟ ᱫᱚ ᱦᱩᱭᱩᱜ ᱠᱟᱱᱟ ᱢᱤᱫᱴᱟᱝ ᱟᱵᱚ ᱢᱤᱥᱚᱱ ᱫᱚᱦᱚ ᱦᱩᱭ ᱟᱵᱚᱱᱟ, ᱟᱨ ᱢᱤᱥᱚᱱ ᱫᱚᱦᱚ ᱞᱟᱹᱜᱤᱫ ᱠᱷᱟᱱ ᱢᱤᱫᱴᱟᱝ ᱵᱷᱤᱡᱚᱱ ᱫᱚᱨᱠᱟᱨ᱾ ᱟᱨ ᱚᱱᱟ ᱵᱷᱤᱡᱚᱱ ᱡᱩᱫᱤ ᱵᱚᱱ ᱮᱪᱤᱵᱟ, ᱧᱟᱢᱟᱵᱚᱱ, ᱮᱱᱠᱷᱟᱱ ᱚᱱᱟ ᱞᱟᱹᱜᱤᱫ ᱛᱮ ᱢᱤᱫᱴᱟᱝ ᱵᱷᱮᱞᱩᱡᱽ ᱧᱮᱞ ᱦᱩᱭᱩᱜᱼᱟ᱾ ᱟᱵᱚᱣᱟᱜ ᱵᱷᱮᱞᱩᱡᱽ ᱫᱚ ᱪᱮᱫ ᱠᱟᱱᱟ? ᱢᱤᱫᱴᱟᱝ ᱠᱤᱥᱟᱹᱬ ᱡᱟᱹᱛᱤ ᱠᱟᱱᱟ ᱛᱟᱵᱚᱱ, ᱟᱵᱚᱣᱟᱜ ᱞᱟᱭᱼᱞᱟᱠᱪᱟᱨ ᱢᱮᱱᱟᱜᱼᱟ, ᱟᱵᱚᱣᱟᱜ ᱟᱹᱨᱤᱪᱟᱹᱞᱤ ᱢᱮᱱᱟᱜᱼᱟ, ᱟᱵᱚᱣᱟᱜ ᱮᱱᱮᱡ ᱥᱮᱨᱮᱧ ᱢᱮᱱᱟᱜᱼᱟ, ᱟᱵᱚᱣᱟᱜ ᱵᱚᱸᱜᱟ ᱵᱩᱨᱩ ᱫᱮᱵᱟ ᱥᱮᱵᱟ ᱢᱮᱱᱟᱜᱼᱟ᱾ ᱚᱱᱟ ᱠᱚ ᱵᱷᱮᱞᱩ ᱪᱮᱫ ᱞᱮᱠᱟᱛᱮ, ᱚᱱᱟ ᱨᱮᱭᱟᱜ ᱛᱤᱱᱟᱹᱜ ᱫᱟᱢ ᱢᱮᱱᱟᱜᱼᱟ, ᱚᱱᱟ ᱩᱭᱦᱟᱹᱨ ᱠᱟᱛᱮ ᱟᱵᱚ ᱢᱤᱫᱴᱟᱝ ᱵᱷᱤᱡᱚᱱ ᱫᱚᱦᱚ ᱛᱮ ᱦᱩᱭ ᱟᱵᱚᱱᱟ, ᱩᱭᱦᱟᱹᱨ, ᱟᱜᱟᱢ ᱨᱮᱭᱟᱜ ᱩᱭᱦᱟᱹᱨ᱾ ᱟᱨ ᱚᱱᱟ ᱫᱚᱦᱚ ᱠᱟᱛᱮ ᱟᱵᱚᱣᱟᱜ ᱡᱟᱦᱟᱸ ᱢᱤᱥᱚᱱ ᱵᱚᱱ ᱫᱚᱦᱚ ᱟᱠᱟᱫᱼᱟ ᱥᱟᱢᱟᱝ ᱨᱮ, ᱚᱞᱪᱤᱠᱤ ᱢᱤᱥᱚᱱ ᱥᱟᱶᱛᱮ ᱟᱨ ᱟᱹᱰᱤᱜᱟᱱ ᱠᱟᱹᱢᱤ ᱦᱚᱨᱟ, ᱡᱟᱦᱟᱸ ᱡᱮ ᱦᱮᱨᱤᱴᱮᱡᱽ ᱴᱨᱟᱥᱴ, ᱦᱮᱨᱤᱴᱮᱡᱽ ᱫᱚ ᱪᱮᱫ ᱱᱟ? ᱟᱵᱚᱣᱟᱜ ᱡᱟᱦᱟᱸ ᱜᱮ ᱫᱟᱢᱟᱱᱟᱜ ᱡᱤᱱᱤᱥ ᱜᱩᱨᱩ ᱜᱚᱢᱠᱮ ᱥᱟᱞᱟᱜ ᱨᱮ ᱡᱟᱦᱟᱸ ᱵᱟᱠᱷᱟᱱ ᱟᱵᱚᱣᱟᱜ ᱡᱟᱹᱛᱤ ᱥᱟᱶᱛᱟ ᱨᱮ ᱢᱮᱱᱟᱜᱼᱟ, ᱚᱱᱟ ᱠᱚ ᱪᱮᱫ ᱞᱮᱠᱟ ᱵᱚᱱ ᱵᱟᱧᱪᱟᱣ ᱫᱚᱦᱚᱭᱟ, ᱚᱱᱟ ᱠᱚ ᱩᱭᱦᱟᱹᱨ ᱠᱟᱛᱮ ᱜᱮ ᱦᱮᱨᱤᱴᱮᱡᱽ ᱴᱨᱟᱥᱴ ᱨᱮ ᱡᱚᱲᱟᱣ ᱦᱩᱭ ᱟᱠᱟᱱᱟ᱾ ᱟᱨ ᱡᱚᱛᱚ ᱦᱚᱲᱟᱜ ᱜᱚᱲᱚ ᱛᱮ ᱟᱜᱟᱢ ᱥᱮᱫ ᱵᱚᱱ ᱞᱟᱦᱟᱭᱟ ᱢᱮᱱᱛᱮ ᱤᱧᱟᱹᱜ ᱱᱮᱦᱚᱨ, ᱟᱨ ᱱᱚᱰᱮ ᱜᱤᱧ ᱠᱮᱪᱮᱫᱮᱜᱼᱟ᱾ ᱡᱚᱦᱟᱨ᱾ ᱢᱤᱫᱴᱟᱝ ᱟᱹᱢᱟᱹᱞᱤᱭᱟᱹᱭ ᱛᱟᱦᱮᱸ ᱠᱟᱱᱟ᱾ ᱩᱱᱤ ᱟᱹᱰᱤ ᱠᱷᱟᱴᱚ ᱛᱮ 2 ᱢᱤᱱᱤᱴ ᱠᱷᱚᱱ 3 ᱢᱤᱱᱤᱴ ᱨᱮ ᱟᱡᱟᱜ ᱠᱟᱛᱷᱟᱭ ᱢᱩᱪᱟᱹᱫᱟ᱾ ᱩᱱᱤ ᱨᱚᱲᱤᱧ ᱱᱮᱦᱚᱨ ᱟᱠᱟᱱᱟ ᱢᱟᱱᱚᱛᱟᱱ ᱵᱚᱱᱱᱟᱨᱟᱭᱚᱱ ᱢᱟᱹᱡᱷᱤ ᱜᱚᱢᱠᱮ᱾ ᱡᱚᱦᱟᱨ᱾ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱚᱱᱚᱢ ᱫᱤᱱ ᱨᱮ ᱤᱧ ᱯᱟᱦᱴᱟ ᱠᱷᱚᱱ ᱟᱯᱮ ᱡᱚᱛᱚ ᱡᱚᱦᱟᱨ᱾ ᱟᱨ ᱵᱚᱱᱜᱟᱹᱪᱤ ᱨᱮ ᱫᱩᱲᱩᱵ ᱟᱠᱟᱱ ᱵᱚᱭᱦᱟ ᱠᱚᱦᱚᱸ ᱤᱧᱟᱹᱜ ᱡᱚᱦᱟᱨ᱾ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱛᱮᱦᱮᱧ, ᱡᱚᱛᱚ ᱦᱚᱲ ᱵᱚᱱ ᱥᱮᱴᱮᱨ ᱟᱠᱟᱱᱟ ᱱᱚᱝᱠᱟᱱ ᱡᱚᱱᱚᱢ ᱢᱟᱦᱟ ᱫᱤᱱ ᱨᱮ ᱟᱨ ᱥᱟᱹᱜᱩᱱ ᱢᱟᱦᱟ ᱫᱤᱱ ᱨᱮ᱾ ᱱᱚᱝᱠᱟ ᱜᱮ ᱟᱵᱚ ᱦᱚᱸ ᱯᱚᱱᱰᱤᱛ ᱛᱟᱹᱠᱤᱱ ᱡᱟᱦᱟᱸ ᱞᱮᱠᱟ ᱠᱤᱱ ᱛᱟᱦᱮᱸ ᱠᱟᱱᱟ, ᱦᱟᱲᱟᱢ ᱠᱟᱛᱮ ᱱᱚᱝᱠᱟᱱᱟᱜ ᱵᱮᱥ ᱠᱟᱹᱢᱤ ᱵᱚᱱ ᱠᱟᱹᱢᱤ ᱢᱟ᱾ ᱟᱨ ᱦᱮᱨᱤᱴᱮᱡᱽ ᱴᱨᱟᱥᱴ ᱡᱟᱦᱟᱸ ᱵᱮᱱᱟᱣ ᱟᱠᱟᱱᱟ, ᱚᱱᱟ ᱨᱮᱱᱟᱜ ᱢᱟ ᱱᱤᱛᱚᱜ ᱠᱤᱱ ᱞᱟᱹᱭᱮᱫ ᱵᱚᱱᱟ᱾ ᱴᱨᱟᱥᱴ ᱯᱟᱦᱴᱟ ᱨᱮᱱᱟᱜ ᱠᱟᱹᱴᱤᱡ ᱛᱮᱞᱟ ᱤᱧ ᱢᱮᱱ ᱧᱚᱜᱟ᱾ ᱴᱨᱟᱥᱴ ᱫᱚ ᱡᱚᱵ ᱛᱚᱠ ᱟᱵᱚ ᱠᱷᱟᱹᱞᱤ ᱦᱮᱨᱤᱴᱮᱡᱽ ᱴᱨᱟᱥᱴ ᱨᱮᱱ ᱡᱟᱦᱟᱸ ᱵᱮᱱᱟᱣ ᱟᱠᱟᱱ ᱩᱱᱠᱩ ᱢᱮᱢᱵᱟᱨ ᱥᱩᱢᱩᱝ ᱛᱮᱫᱚ ᱵᱟᱝᱟ, ᱡᱟᱦᱟᱸ ᱜᱮ ᱟᱵᱚ ᱪᱟᱹᱠᱨᱤ ᱵᱟᱹᱠᱨᱤ ᱮᱢᱟᱱ ᱛᱮᱢᱟᱱ ᱡᱟᱦᱟᱸ ᱨᱮᱵᱚᱱ ᱢᱮᱱᱟᱜ ᱵᱚᱱᱟ, ᱡᱚᱛᱚ ᱦᱚᱲᱟᱜ ᱜᱚᱲᱚ ᱟᱨ ᱴᱨᱟᱥᱴ ᱯᱟᱦᱴᱟ ᱠᱷᱚᱱ ᱫᱚ ᱫᱟᱱ ᱞᱟᱹᱠᱛᱤ ᱠᱟᱱᱟ᱾ ᱚᱠᱚᱭᱟᱜ ᱡᱮ ᱵᱟᱹᱱᱩᱜ ᱟᱹᱱᱤᱡ ᱚᱱᱠᱟ ᱠᱟᱛᱷᱟ ᱫᱚ ᱵᱟᱝᱟ, ᱠᱤᱱᱛᱩ ᱵᱟᱵᱚᱱ ᱵᱟᱲᱟᱭᱟ ᱚᱠᱟ ᱞᱮᱠᱟ ᱠᱚ ᱫᱟᱱ ᱞᱮᱠᱷᱟᱱ ᱚᱠᱚᱭ ᱦᱚᱲ ᱠᱚ ᱵᱮᱱᱤᱯᱷᱤᱴᱚᱜᱼᱟ, ᱨᱮᱸᱜᱮᱡ ᱦᱚᱲ ᱡᱮ ᱪᱤᱞᱤ ᱦᱚᱲ᱾ ᱱᱚᱣᱟ ᱨᱮᱱᱟᱜ ᱢᱤᱫᱴᱤᱡ ᱨᱟᱹᱥᱠᱟᱹ ᱠᱟᱛᱷᱟ ᱟᱨ ᱟᱯᱮ ᱥᱟᱢᱱᱟ ᱨᱤᱧ ᱞᱟᱹᱭᱟ᱾ ᱦᱚᱞᱟ ᱜᱮ ᱧᱤᱫᱟᱹ ᱢᱤᱫᱴᱤᱡ ᱫᱤᱠᱩ ᱦᱚᱲ ᱠᱟᱱᱟᱭ, ᱚᱱᱟ ᱦᱚᱸ ᱵᱟᱢᱲᱮ ᱠᱟᱱᱟᱭ᱾ ᱟᱫᱚᱧ ᱢᱮᱛᱟᱭ ᱠᱟᱱᱟ, ᱪᱟᱞᱟᱜ ᱠᱟᱹᱱᱟᱹᱧ ᱱᱚᱝᱠᱟ ᱱᱚᱝᱠᱟ ᱚᱠᱛᱚ ᱨᱮ ᱚᱸᱰᱮ, ᱛᱮᱦᱮᱧ ᱤᱧᱟᱹᱜ ᱥᱮᱴᱮᱨᱚᱜ ᱫᱚ ᱤᱧ ᱱᱮᱣᱛᱟᱭᱮᱱᱟᱹᱧ ᱵᱟᱝ ᱮᱱᱟᱹᱧ, ᱡᱟ ᱠᱷᱚᱡᱟᱜ ᱤᱧ ᱦᱮᱡ ᱟᱠᱟᱱᱟ, ᱛᱚᱵᱮ ᱱᱤᱭᱟᱹ ᱫᱷᱟᱣ ᱫᱚᱧ ᱪᱟᱞᱟᱜᱼᱟ᱾ ᱟᱪᱪᱷᱟ, ᱢᱮᱱᱟ ᱢᱤᱫᱴᱮᱱ ᱨᱟᱹᱥᱠᱟᱹ ᱨᱮᱱᱟᱜ ᱠᱟᱛᱷᱟ ᱞᱟᱹᱭᱟᱢᱟᱹᱧ, ᱚᱱᱠᱟ ᱞᱟᱹᱭ ᱫᱚ ᱵᱟᱝᱟ ᱪᱮᱫ, ᱚᱱᱠᱟ ᱟᱫᱚᱭ ᱢᱮᱱᱮᱫᱼᱟ, ᱵᱟᱝᱢᱟ ᱢᱤᱫᱴᱤᱡ ᱱᱟᱦᱟᱜ ᱵᱷᱩᱵᱽᱱᱮᱥᱚᱨ ᱡᱟᱦᱟᱸ ᱟᱹᱫᱤᱢ ᱚᱣᱟᱨ ᱡᱟᱨᱯᱟ ᱥᱟᱢᱱᱟ ᱨᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱢᱩᱴᱷᱟᱹᱱ ᱡᱟᱦᱟᱸ ᱵᱮᱱᱟᱣ ᱟᱠᱟᱱᱟ, ᱚᱱᱟ ᱧᱮᱞ ᱞᱮᱠᱷᱟᱱ ᱵᱟᱹᱧ ᱢᱮᱱᱮᱫᱼᱟ, ᱤᱧ ᱦᱚᱸ ᱚᱱᱟ ᱨᱤᱧ ᱦᱚᱠᱫᱟᱨ ᱠᱟᱱ ᱜᱤᱭᱟᱹᱧ, ᱡᱚᱛᱚ ᱵᱚᱱ ᱦᱚᱠᱫᱟᱨ ᱠᱟᱱᱟ᱾ ᱩᱱᱟᱹᱜ ᱵᱮᱥᱛᱮ ᱵᱟᱝ ᱵᱮᱱᱟᱣ ᱟᱠᱟᱱᱟ᱾ ᱚᱱᱟ ᱫᱚ ᱟᱹᱰᱤ ᱦᱚᱲ ᱠᱚ ᱧᱮᱞ ᱠᱮᱫ ᱛᱮ ᱟᱹᱰᱤ ᱠᱚ, ᱚᱱᱟ ᱠᱚ ᱢᱮᱱᱮᱫᱼᱟ᱾ ᱟᱫᱚ ᱩᱱᱤ ᱧᱮᱞᱮ ᱯᱮ, ᱱᱚᱝᱠᱟᱱᱟᱜ ᱴᱨᱟᱥᱴ ᱠᱷᱚᱡᱟᱜ ᱜᱮ ᱦᱟᱸᱰᱮ ᱠᱚ ᱵᱟᱠᱚ ᱟᱸᱡᱚᱢ ᱟᱠᱟᱫᱼᱟ ᱯᱟᱞᱮ ᱵᱷᱩᱵᱽᱱᱮᱥᱚᱨ ᱦᱚᱲ ᱫᱚ ᱟᱞᱮ ᱨᱮᱱ᱾ ᱠᱤᱱᱛᱩ ᱟᱵᱚ ᱨᱟᱹᱥᱠᱟᱹ ᱨᱮᱱᱟᱜ ᱠᱟᱛᱷᱟᱧ ᱞᱟᱹᱭ ᱟᱯᱮ ᱠᱟᱱᱟ, ᱩᱱᱤ ᱴᱨᱟᱥᱴ ᱮ ᱢᱮᱱᱮᱧᱟ, ᱚᱱᱟ ᱴᱨᱟᱥᱴ ᱠᱷᱚᱡᱟᱜ ᱩᱱᱤ ᱞᱟᱹᱭ ᱟᱹᱫᱤᱧᱟᱭ, ᱵᱟᱝᱢᱟ ᱚᱱᱟ ᱫᱚᱞᱮ ᱵᱮᱱᱟᱣ ᱦᱚᱪᱚ ᱴᱷᱤᱠᱟ ᱵᱚᱢᱵᱮ ᱨᱮ ᱢᱮᱱᱮᱧᱟ᱾ ᱟᱨ ᱱᱚᱣᱟ ᱵᱷᱤᱛᱨᱤ ᱨᱮ ᱱᱟᱦᱟᱜ ᱟᱫᱚ ᱚᱠᱟ ᱨᱤᱱᱤᱡ ᱪᱮᱫ ᱞᱮᱠᱟ ᱚᱱᱟ ᱠᱚ ᱵᱟᱹᱧ ᱠᱩᱞᱤᱭᱮ ᱠᱟᱱᱟ, ᱚᱱᱟ ᱞᱟᱹᱭ ᱨᱮᱱᱟᱜ ᱥᱚᱢᱚᱭ ᱦᱚᱸ ᱵᱟᱹᱱᱩᱜ ᱟᱹᱱᱤᱡ᱾ ᱟᱫᱚᱧ ᱢᱮᱱᱟ ᱟᱹᱰᱤ ᱟᱹᱰᱤ ᱥᱟᱨᱦᱟᱣᱤᱧ ᱢᱮᱛᱟᱭ ᱠᱟᱱᱟ, ᱱᱚᱝᱠᱟᱱᱟᱜ ᱯᱮ ᱠᱟᱹᱢᱤ ᱠᱮᱫ ᱠᱷᱟᱱ᱾ ᱟᱫᱚᱧ ᱢᱮᱱᱮᱫᱼᱟ, ᱟᱫᱚᱧ ᱴᱷᱤᱠ ᱜᱮᱭᱟ, ᱚᱠᱟ ᱠᱷᱚᱱ ᱯᱮ ᱮᱨᱮᱧᱡᱽ ᱮᱜᱼᱟ? ᱟᱫᱚ ᱚᱱᱟ ᱫᱚᱧ ᱴᱷᱤᱠᱟᱹ ᱠᱮᱜᱼᱟ, ᱚᱠᱟ ᱠᱚᱨᱮ ᱠᱷᱚᱱ ᱠᱚ ᱮᱨᱮᱧᱡᱽ, ᱚᱱᱟ ᱠᱚᱫᱚ ᱵᱟᱹᱧ ᱞᱟᱹᱭᱮᱜᱼᱟ᱾ ᱟᱨ ᱢᱤᱫᱴᱤᱡ ᱠᱟᱛᱷᱟ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱡᱮ ᱚᱞ ᱜᱩᱨᱩ, ᱚᱱᱟ ᱥᱩᱢᱩᱝ ᱜᱩᱨᱩ ᱫᱚ ᱵᱟᱝᱟ, ᱱᱩᱠᱤᱱ ᱫᱚ ᱫᱷᱚᱨᱚᱢ ᱜᱩᱨᱩ ᱦᱚᱸᱠᱤᱱ ᱛᱟᱦᱮᱸ ᱠᱟᱱᱟ᱾ ᱡᱮᱛᱮ ᱵᱮᱲᱮ ᱱᱤᱛᱚᱜ ᱥᱟᱨᱱᱟ ᱫᱷᱚᱨᱚᱢ ᱵᱚᱱ ᱢᱮᱱᱮᱜᱼᱟ, ᱚᱠᱚᱭ ᱠᱚ ᱢᱮᱱᱮᱜᱼᱟ ᱥᱟᱹᱨᱤ ᱫᱷᱚᱨᱚᱢ, ᱚᱠᱚᱭ ᱫᱚᱠᱚ ᱢᱮᱱᱮᱜᱼᱟ ᱫᱩᱯᱩ ᱫᱷᱚᱨᱚᱢ, ᱚᱠᱚᱭ ᱫᱚᱠᱚ ᱢᱮᱱᱮᱜᱼᱟ ᱡᱟᱦᱮᱨ ᱫᱷᱚᱨᱚᱢ᱾ ᱱᱚᱣᱟ ᱵᱷᱤᱛᱨᱤ ᱨᱮ ᱡᱟᱦᱟᱸ ᱟᱹᱰᱤ ᱥᱮᱫᱟᱭ ᱨᱮ ᱟᱫᱚ ᱨᱟᱸᱪᱤ ᱨᱮᱠᱚ ᱦᱚᱦᱚᱣᱟᱫ ᱠᱚ ᱛᱟᱦᱮᱸᱜᱼᱟ ᱫᱩᱯᱩᱲᱩᱵ, ᱚᱸᱰᱮ ᱫᱚ ᱟᱞᱚᱵᱚᱱ ᱢᱮᱱᱚᱜᱼᱟ ᱟᱵᱚ ᱥᱟᱨᱱᱟ ᱡᱮ ᱡᱟᱦᱮᱨ ᱵᱚᱱ ᱢᱟᱱᱟᱣᱮᱜᱼᱟ, ᱚᱱᱠᱟᱱ ᱥᱩᱢᱩᱝ ᱨᱮᱱ ᱠᱚ ᱛᱟᱦᱮᱸ ᱠᱟᱱᱟ᱾ ᱚᱸᱰᱮ ᱫᱚ ᱠᱷᱨᱤᱥᱴᱟᱱ ᱦᱚᱸᱠᱚ ᱛᱟᱦᱮᱸ ᱠᱟᱱ ᱜᱮᱭᱟ᱾ ᱟᱨ ᱚᱸᱰᱮ ᱡᱩᱞᱤᱭᱟᱱ ᱛᱤᱜᱽᱜᱟ ᱢᱮᱱᱛᱮ ᱢᱤᱫᱴᱤᱡ ᱩᱱᱤ ᱫᱚ ᱚᱨᱜᱟᱱᱟᱭᱡᱟᱨ ᱮ ᱛᱟᱦᱮᱸ ᱠᱟᱱ ᱛᱟᱦᱮᱸᱜᱼᱟ᱾ ᱟᱫᱚ ᱟᱹᱰᱤ ᱦᱚᱲ ᱥᱟᱢᱟᱝ ᱨᱮ ᱢᱟᱨᱟᱝ ᱦᱚᱲ ᱜᱚᱢᱠᱮ ᱠᱚ ᱮᱢᱟᱱ ᱠᱚ ᱟᱨ ᱥᱚᱢᱟᱡᱽ ᱥᱮᱵᱚᱠ ᱠᱚᱠᱚ ᱦᱮᱡ ᱞᱮᱱ ᱛᱟᱦᱮᱸᱜᱼᱟ᱾ ᱪᱮᱫ ᱵᱚᱱ ᱧᱩᱛᱩᱢ ᱟᱠᱚ ᱢᱮᱱᱟᱜᱼᱟ, ᱟᱵᱚ ᱢᱟᱵᱚᱱ ᱟᱹᱫᱤᱵᱟᱹᱥᱤ ᱠᱟᱱ ᱜᱮᱭᱟ᱾ ᱛᱮᱦᱮᱧ ᱤᱧ ᱥᱟᱞᱟᱜ ᱦᱮᱡ ᱟᱠᱟᱱᱟ ᱢᱤᱫᱴᱤᱡ ᱛᱤᱨᱠᱤ ᱠᱚᱲᱟ, ᱩᱨᱟᱝ ᱠᱚᱲᱟ, ᱡᱷᱟᱲᱠᱷᱚᱸᱰ ᱨᱤᱱᱤᱡ ᱜᱮ, ᱜᱟᱹᱰᱤ ᱛᱮᱞᱤᱧ ᱟᱹᱜᱩ ᱟᱠᱟᱫᱼᱟ᱾ ᱟᱫᱚ ᱩᱱ ᱡᱚᱦᱚᱜ ᱠᱚ ᱢᱮᱛᱟ, ᱚᱠᱚᱭ ᱵᱚᱱ ᱠᱩᱞᱤᱭᱟ, ᱪᱮᱫ ᱵᱚᱱ ᱧᱩᱛᱩᱢᱟ ᱢᱮᱱᱛᱮ, ᱟᱫᱚ ᱠᱚ ᱢᱮᱱᱮᱫᱼᱟ, ᱵᱟ, ᱡᱚᱛᱚ ᱠᱩᱞᱤ ᱠᱮᱫ ᱠᱤᱱᱟ ᱠᱚ, ᱵᱟᱝ ᱠᱚ ᱢᱮᱱᱟ, ᱱᱩᱠᱤᱱ ᱠᱤᱱ ᱦᱮᱡ ᱟᱠᱟᱱᱟ᱾ ᱟᱨ ᱩᱱ ᱡᱚᱦᱚᱜ ᱫᱚ ᱚᱸᱰᱮ ᱫᱚ ᱮᱠᱫᱚᱢ ᱪᱤᱯ ᱜᱮᱥᱴ ᱠᱚ ᱵᱮᱱᱟᱣ ᱞᱮᱫ ᱠᱤᱱᱟ᱾ ᱟᱫᱚ ᱱᱩᱠᱤᱱ ᱠᱤᱱ ᱦᱮᱡ ᱟᱠᱟᱱᱟ, ᱱᱩᱠᱤᱱ ᱵᱚᱱ ᱠᱩᱞᱤ ᱠᱤᱱᱟ, ᱪᱮᱫ ᱵᱚᱱ ᱧᱩᱛᱩᱢᱟ ᱢᱮᱱᱛᱮ ᱟᱵᱚᱣᱟᱜ ᱫᱷᱚᱨᱚᱢ᱾ ᱟᱫᱚ ᱱᱩᱠᱤᱱ ᱠᱚ ᱠᱩᱞᱤ ᱠᱮᱫ ᱠᱷᱟᱱ ᱠᱟᱹᱴᱤᱡ ᱠᱤᱱ ᱛᱷᱤᱨ ᱧᱚᱜ ᱮᱱᱟ᱾ ᱟᱫᱚ ᱧᱮᱞ ᱠᱮᱜᱼᱟ ᱠᱤᱱ ᱵᱟᱝᱢᱟ ᱩᱨᱟᱝ ᱠᱚ ᱟᱨ ᱟᱵᱚ ᱢᱩᱸᱰᱟᱹ ᱠᱚ ᱵᱷᱤᱛᱨᱤ ᱨᱮ ᱩᱱᱟᱹᱜ ᱥᱟᱨᱱᱟ ᱫᱷᱚᱨᱚᱢ ᱯᱨᱚᱪᱟᱨ ᱴᱷᱤᱠ ᱟᱠᱟᱱᱟ, ᱚᱱᱛᱮ ᱨᱮ ᱦᱟᱱᱟ ᱡᱟᱹᱛᱤ ᱠᱷᱟᱲᱭᱟ ᱠᱚ ᱮᱢᱟᱱ ᱠᱚ ᱡᱚᱛᱚ ᱥᱟᱨᱱᱟ ᱫᱷᱚᱨᱚᱢ ᱦᱩᱭ ᱴᱷᱤᱠ ᱟᱠᱟᱱᱟ᱾ ᱟᱨ ᱟᱵᱚ ᱢᱤᱫᱴᱤᱡ ᱱᱟᱛᱮ ᱨᱮ ᱥᱟᱹᱨᱤ ᱫᱷᱚᱨᱚᱢ ᱟᱨ ᱵᱟᱝᱢᱟ ᱡᱟᱦᱮᱨ ᱫᱷᱚᱨᱚᱢ, ᱫᱩᱯᱩᱜ ᱫᱷᱚᱨᱚᱢ, ᱪᱮ ᱦᱟᱱᱟ ᱱᱟᱣᱟ ᱵᱚᱱ ᱢᱮᱱᱮᱜᱼᱟ, ᱨᱮᱯᱮᱡ ᱠᱟᱱᱟ ᱵᱚᱱ, ᱚᱱᱠᱟ ᱫᱚ ᱵᱟᱝᱟ᱾ ᱟᱫᱚ ᱚᱸᱰᱮ ᱢᱮᱱ ᱠᱮᱜᱼᱟ ᱵᱟᱝᱢᱟ ᱟᱵᱚ ᱫᱚ ᱟᱹᱫᱤᱵᱟᱹᱥᱤ ᱞᱟᱹᱜᱤᱫ ᱫᱚ ᱥᱟᱨᱱᱟ ᱫᱷᱚᱨᱚᱢ ᱵᱚᱱ ᱤᱭᱟᱹᱭᱟ᱾ ᱟᱫᱚ ᱱᱚᱜᱼᱚ ᱱᱚᱣᱟ ᱞᱮᱠᱟ ᱢᱮᱱ ᱞᱮᱠᱷᱟᱱ ᱫᱚ ᱩᱱᱠᱤᱱ ᱜᱮ ᱚᱸᱰᱮ ᱠᱤᱱ ᱧᱩᱛᱩᱢ ᱤᱭᱟᱹ ᱴᱷᱤᱠ ᱟᱠᱟᱜᱼᱟ, ᱵᱟᱝᱟ ᱥᱟᱨᱱᱟ ᱫᱷᱚᱨᱚᱢ ᱢᱮᱱᱟᱜ ᱫᱚ ᱢᱮᱱᱟᱜ ᱛᱟᱦᱮᱸ ᱠᱟᱱ ᱜᱮᱭᱟ, ᱤᱠᱷᱟᱹᱱ ᱡᱚᱛᱚ ᱦᱚᱲ ᱞᱟᱹᱜᱤᱫ ᱛᱮᱠᱤᱱ ᱢᱮᱱ ᱠᱮᱜᱼᱟ, ᱟᱵᱚ ᱵᱷᱤᱛᱨᱤ ᱨᱮ ᱤᱭᱩᱱᱤᱴᱤ ᱦᱤᱡᱩᱜ ᱢᱟ, ᱚᱱᱟ ᱦᱤᱥᱟᱹᱵ ᱛᱮ ᱚᱸᱰᱮ ᱠᱤᱱ ᱢᱮᱱ ᱠᱮᱜᱼᱟ᱾ ᱟᱨ ᱚᱱᱟ ᱛᱟᱭᱚᱢ ᱛᱟᱭᱚᱢ ᱛᱮ ᱟᱹᱰᱤ ᱤᱧ ᱦᱚᱸ ᱯᱷᱚᱨᱪᱩᱱᱮᱴ ᱤᱧ ᱵᱩᱡᱷᱟᱹᱣᱟ, ᱟᱞᱮ ᱚᱲᱟᱜ ᱨᱮᱦᱚᱸ ᱥᱟᱨᱱᱟ ᱥᱚᱵᱷᱟ ᱦᱩᱭ ᱞᱮᱱᱟ ᱩᱱ ᱡᱚᱦᱚᱜ᱾ ᱟᱨ ᱟᱞᱮ ᱚᱲᱟᱜ ᱨᱮᱫᱚ ᱵᱟᱝ, ᱛᱷᱟᱨᱰ ᱥᱟᱨᱱᱟ ᱥᱚᱵᱷᱟ ᱛᱟᱦᱮᱸ ᱠᱟᱱᱟ, ᱛᱷᱟᱨᱰ ᱪᱮ ᱯᱷᱳᱨᱛᱷ ᱚᱱᱠᱟᱧ ᱩᱭᱦᱟᱹᱨᱟ, ᱤᱧ ᱫᱚ ᱰᱮᱴᱠᱟ ᱠᱚᱲᱟ ᱥᱮᱫ ᱤᱧ ᱛᱟᱦᱮᱸ ᱠᱟᱱᱟ᱾ ᱩᱱ ᱡᱚᱦᱚᱜ ᱱᱩᱠᱤᱱ ᱫᱚ ᱪᱤᱯ ᱜᱮᱥᱴ ᱨᱮ ᱫᱚᱦᱚ ᱞᱮᱫ ᱠᱤᱱᱟ᱾ ᱟᱨ ᱚᱸᱰᱮ ᱵᱤᱦᱟᱨ, ᱩᱱ ᱡᱚᱦᱚᱜ ᱫᱚ ᱵᱤᱦᱟᱨ ᱛᱟᱦᱮᱸ ᱠᱟᱱᱟ, ᱡᱷᱟᱲᱠᱷᱚᱸᱰ ᱫᱚ ᱵᱟᱝ ᱛᱟᱦᱮᱸ ᱠᱟᱱᱟ, ᱵᱮᱝᱜᱚᱞ ᱟᱨ ᱱᱚᱰᱮ ᱱᱩᱱᱟᱹᱜ ᱦᱚᱲ ᱠᱚ ᱡᱟᱨᱣᱟᱭᱮᱱᱟ, ᱡᱟᱦᱟᱸ ᱡᱮ ᱟᱞᱮ ᱵᱟᱨᱭᱟ ᱯᱟᱦᱴᱟ ᱨᱮ, ᱥᱟᱨᱱᱟ ᱯᱟᱦᱴᱟ ᱛᱮ ᱡᱷᱟᱹᱱᱴᱤ ᱛᱟᱦᱮᱸ ᱠᱟᱱᱟ, ᱟᱨ ᱦᱟᱱᱟ ᱯᱟᱦᱴᱟ ᱠᱩᱞᱦᱤ ᱠᱚᱨᱮ, ᱦᱟᱱᱟ ᱯᱟᱦᱴᱟ ᱫᱚ ᱡᱷᱟᱹᱱᱴᱤ ᱛᱟᱦᱮᱸ ᱠᱟᱱᱟ᱾ ᱚᱱᱟ ᱡᱷᱟᱹᱱᱴᱤ ᱠᱚᱫᱚ ᱵᱟᱱᱟᱨ ᱯᱟᱦᱴᱟ ᱨᱮ ᱚᱪᱚᱜ ᱯᱟᱲᱟᱣᱟᱫ ᱞᱮᱭᱟ, ᱵᱟᱝᱠᱷᱟᱱ ᱦᱚᱲ ᱚᱠᱟ ᱞᱮᱠᱟᱨᱮ ᱮᱠᱚᱢᱚᱰᱮᱴ ᱠᱚᱣᱟ? ᱱᱚᱜᱼᱚ ᱱᱚᱝᱠᱟᱱᱟᱜ ᱠᱟᱹᱢᱤ ᱠᱚ ᱛᱟᱹᱠᱤᱱ ᱱᱩᱠᱤᱱᱟᱜ ᱛᱟᱦᱮᱸ ᱠᱟᱱ ᱛᱮ ᱱᱤᱛᱚᱜ ᱥᱟᱨᱱᱟ ᱫᱷᱚᱨᱚᱢ ᱡᱟ ᱦᱳᱠ ᱟᱵᱚ ᱵᱚᱱ ᱟᱥᱟᱭᱟ ᱱᱚᱣᱟ ᱥᱩᱨ ᱫᱤᱱ ᱨᱮᱜᱮ ᱱᱟᱦᱟᱜ ᱚᱞ ᱥᱠᱨᱤᱯᱴ ᱦᱚᱸ ᱛᱟᱵᱚᱱ, ᱚᱞ ᱪᱤᱠᱤ ᱦᱚᱸ ᱛᱟᱵᱚᱱ ᱨᱮᱠᱚᱜᱱᱟᱭᱤᱡᱚᱜᱼᱟ᱾ ᱟᱨ ᱡᱟᱦᱟᱸ ᱞᱮᱠᱟ ᱫᱷᱚᱨᱚᱢ, ᱮᱱᱟᱝ ᱵᱚᱱ ᱢᱮᱱ ᱠᱮᱫ ᱞᱮᱠᱟ, ᱵᱟᱹᱧ ᱢᱮᱱᱟ ᱚᱱᱠᱟ ᱫᱚ, ᱡᱟᱹᱛᱤ ᱛᱟᱦᱮᱱ, ᱨᱚᱲ ᱛᱟᱦᱮᱱ ᱠᱷᱟᱱ ᱫᱚ ᱚᱞ ᱛᱟᱦᱮᱱ ᱞᱟᱹᱠᱛᱤ ᱠᱟᱱᱟ᱾ ᱛᱚᱵᱮ ᱚᱞ ᱨᱚᱲ ᱢᱟ ᱛᱟᱵᱚᱱ ᱠᱚ ᱤᱱᱥᱴᱤᱴᱤᱭᱩᱴ ᱠᱚ ᱟᱹᱜᱩ ᱠᱮᱜᱼᱟ, ᱠᱤᱱᱛᱩ ᱱᱤᱛ ᱫᱷᱟᱹᱵᱤᱡ ᱦᱚᱸ ᱨᱮᱯᱮᱡ ᱤᱫᱤ ᱠᱟᱛᱮ ᱱᱚᱜᱼᱚᱭ ᱮᱱᱮ ᱥᱟᱨᱱᱟ ᱫᱷᱚᱨᱚᱢ ᱡᱟᱦᱟᱸ ᱞᱮᱠᱟ ᱨᱮᱯᱮᱡ ᱦᱤᱡᱩᱜ ᱠᱟᱱᱟ, ᱦᱟᱱᱛᱮᱱ ᱠᱚᱠᱚ ᱢᱮᱱᱮᱜᱼᱟ ᱟᱞᱮᱭᱟᱜ ᱫᱚ ᱨᱳᱢᱟᱱ ᱠᱚ ᱢᱮᱱᱮᱜᱼᱟ᱾ ᱟᱹᱰᱤ ᱜᱟᱱ ᱨᱳᱢᱟᱱᱤᱭᱟ ᱢᱮᱱᱟᱜ ᱠᱚᱣᱟ, ᱩᱱᱠᱩ ᱥᱟᱶ ᱫᱤᱱ ᱞᱮᱠᱟᱧ ᱠᱷᱟᱯᱟ ᱠᱷᱟᱹᱯᱤᱜ ᱠᱟᱱᱟ᱾ ᱤᱧ ᱢᱟᱧ ᱵᱚᱛᱚᱨ ᱜᱤᱧ ᱵᱩᱡᱷᱟᱹᱣ ᱠᱮᱜᱼᱟ, ᱵᱟᱝᱢᱟ ᱤᱧ ᱦᱚᱯᱚᱱ ᱮᱨᱟ ᱚᱱᱛᱮ ᱢᱮᱱᱟᱭᱟ, ᱩᱱᱤ ᱱᱩᱠᱩ ᱫᱚᱠᱚ ᱢᱮᱱᱟ ᱯᱩᱨᱵᱤ ᱥᱟᱱᱛᱟᱲ᱾ ᱱᱚᱜᱼᱚ ᱱᱩᱱᱟᱹᱜ ᱫᱷᱟᱹᱵᱤᱡ ᱮᱢ ᱟᱥᱟᱣᱟ, ᱱᱩᱠᱩ ᱫᱚ ᱫᱚᱠᱠᱷᱤᱱ ᱥᱟᱱᱛᱟᱲ᱾ ᱤᱠᱷᱟᱹ ᱡᱚᱛᱚ ᱜᱮᱵᱚᱱ ᱥᱟᱱᱛᱟᱲ ᱠᱟᱱᱟ ᱟᱨ ᱡᱚᱛᱚ ᱜᱮ ᱟᱵᱚᱣᱟᱜ ᱫᱷᱚᱨᱚᱢ ᱫᱚ᱾ ᱟᱨ ᱱᱚᱜᱼᱚ ᱱᱚᱝᱠᱟᱱ ᱵᱷᱤᱛᱨᱤ ᱨᱮ ᱱᱤᱛᱚᱜ ᱢᱮᱱᱟᱜ ᱵᱚᱱᱟ, ᱮᱱ ᱨᱮᱦᱚᱸ ᱥᱚᱨᱠᱟᱨ ᱱᱤᱭᱟᱹ ᱫᱚ ᱱᱩᱭ, ᱟᱨ ᱢᱤᱫᱴᱤᱡ ᱨᱟᱹᱥᱠᱟᱹ ᱠᱟᱛᱷᱟᱧ ᱞᱟᱹᱭ ᱟᱯᱮᱭᱟ, ᱱᱩᱭ ᱟᱵᱚᱭᱤᱡ ᱡᱟᱦᱟᱸᱭ ᱫᱨᱚᱯᱚᱫᱤ ᱢᱮᱰᱟᱢ ᱢᱮᱱᱟᱭᱟ ᱯᱨᱮᱥᱤᱰᱮᱱᱴ, ᱱᱚᱣᱟ ᱢᱟᱲᱟᱝ ᱨᱤᱱᱤᱡ ᱯᱨᱮᱥᱤᱰᱮᱱᱴ ᱛᱟᱵᱚᱱ ᱡᱚᱠᱷᱚᱱ ᱛᱟᱦᱮᱸ ᱠᱟᱱᱟᱭ, ᱩᱱᱤ ᱚᱞᱨᱮᱰᱤ ᱫᱷᱚᱨᱚᱢ ᱤᱫᱤ ᱠᱟᱛᱮ ᱦᱚᱸ ᱟᱨ ᱚᱞ ᱪᱤᱠᱤ ᱥᱠᱨᱤᱯᱴ ᱤᱫᱤ ᱠᱟᱛᱮ ᱦᱚᱸ ᱡᱚᱛᱚ ᱥᱴᱮᱴ ᱠᱚ ᱞᱟᱹᱭ ᱴᱷᱤᱠᱟᱹ ᱟᱠᱟᱫ ᱠᱚᱣᱟ, ᱢᱟ ᱟᱯᱮ ᱨᱤᱯᱞᱟᱭ ᱮᱢᱟ ᱠᱚᱯᱮ, ᱵᱟᱝᱢᱟ ᱢᱚᱭᱩᱨᱵᱷᱚᱸᱡᱽ ᱥᱩᱨᱚᱠᱠᱷᱟ ᱢᱚᱧᱪ ᱡᱟᱦᱟᱸᱭ ᱢᱮᱱ ᱟᱠᱟᱫᱼᱟ, ᱚᱸᱰᱮ ᱱᱚᱣᱟ ᱛᱟᱠᱚ ᱟᱠᱚᱣᱟᱜ ᱢᱮᱱᱟᱜᱼᱟ, ᱥᱟᱛᱴᱤ ᱥᱴᱮᱴ ᱠᱚ ᱢᱮᱱ ᱴᱷᱤᱠ ᱟᱠᱟᱫ ᱠᱚᱣᱟ᱾ ᱛᱚ ᱱᱚᱣᱟ ᱦᱚᱸ ᱢᱤᱫᱴᱤᱡ ᱟᱹᱰᱤ ᱢᱟᱨᱟᱝ ᱤᱭᱟᱹ ᱠᱟᱱᱟ᱾ ᱱᱤᱛᱚᱜ ᱢᱟ ᱟᱵᱚ ᱯᱨᱮᱥᱤᱰᱮᱱᱴ ᱜᱮ ᱛᱟᱵᱚᱱ ᱢᱮᱱᱟᱭᱟ, ᱟᱨ ᱱᱚᱣᱟ ᱥᱩᱨ ᱫᱤᱱ ᱨᱮᱜᱮ ᱱᱟᱦᱟᱜ ᱱᱚᱣᱟ ᱠᱚᱫᱚ ᱛᱟᱵᱚᱱ ᱦᱩᱭᱩᱜᱼᱟ᱾ ᱟᱨ ᱵᱮᱥᱤ ᱫᱚ ᱵᱟᱹᱧ ᱢᱮᱱᱟ, ᱤᱱᱟᱹᱜ ᱨᱮᱜᱮᱧ ᱠᱮᱪᱮᱫᱮᱜᱼᱟ᱾ ᱢᱟ ᱡᱚᱛᱚ ᱠᱚ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱ ᱵᱚᱱᱱᱟᱭᱚᱱ ᱢᱟᱹᱡᱷᱤ ᱜᱚᱢᱠᱮ, ᱟᱹᱰᱤ ᱠᱷᱟᱴᱚ ᱛᱮ ᱟᱡ ᱦᱚᱸ ᱠᱟᱛᱷᱟᱭ ᱫᱚᱦᱚ ᱠᱮᱜᱼᱟ᱾ ᱱᱚᱣᱟ ᱥᱟᱨᱱᱟ ᱫᱷᱚᱨᱚᱢ, ᱱᱚᱣᱟ ᱪᱮᱫ ᱞᱮᱠᱟᱨᱮ ᱧᱩᱛᱩᱢ ᱮᱱᱟ, ᱚᱱᱟ ᱨᱮᱭᱟᱜ ᱱᱟᱜᱟᱢ ᱪᱮᱫ, ᱚᱱᱟ ᱠᱟᱛᱷᱟ ᱵᱚᱱ ᱟᱸᱡᱚᱢ ᱠᱮᱜᱼᱟ ᱟᱡᱟᱜ ᱢᱚᱪᱟ ᱠᱷᱚᱱ᱾ ᱟᱹᱰᱤ ᱟᱹᱰᱤ ᱥᱟᱨᱦᱟᱣ᱾